ᱨᱮ, ᱢᱮᱥᱮᱧᱡᱟᱨ ᱨᱮ ᱵᱚᱞᱚ ᱠᱟᱛᱮᱱ ᱥᱟᱹᱜᱟᱹᱭ ᱧᱟᱢᱚᱜ ᱥᱟᱸᱜᱮ ᱠᱩᱲᱤ ᱠᱚ ᱥᱟᱶ᱾ ᱱᱮᱛᱟᱨ ᱢᱚ ᱠᱚ ᱫᱮᱞᱟ ᱵᱚᱱ ᱱᱤᱛᱚᱜ ᱫᱚ ᱚᱢᱤᱛ ᱥᱟᱦᱩ ᱢᱳᱵᱟᱭᱤᱞ ᱫᱚᱠᱟᱱ ᱛᱮᱵᱚ ᱪᱟᱞᱟᱜᱼᱟ ᱟᱨ ᱢᱳᱵᱟᱭᱤᱞ ᱠᱚᱵᱚ ᱧᱮᱞ ᱞᱮᱜᱮ᱾ ᱱᱚᱣᱟ ᱫᱚᱠᱟᱱ ᱨᱮᱱᱟᱜ ᱡᱚᱢᱟᱜ ᱠᱚ ᱦᱮᱱᱟᱜ ᱜᱮᱭᱟ, ᱛᱟᱨᱯᱚᱨᱮ ᱢᱳᱵᱟᱭᱤᱞ ᱠᱚᱦᱚᱸ ᱵᱚ ᱧᱮᱞᱟ᱾ ବାପା, ଦେନା ପଚାର। ᱱᱚᱰᱮ ᱱᱚᱜᱼᱚ ୱାଇଟି ଲେଖିକି କେତେ କମ୍ ଲଗେଇବ ପଚାର। ᱢᱳᱵᱟᱭᱤᱞ ᱠᱚᱱᱟᱜ ᱧᱮᱞ ᱢᱟᱥᱮ᱾ ᱟᱨ ᱛᱟᱨᱯᱚᱨᱮ ᱮᱴᱟᱜᱟᱜ ᱥᱟᱢᱟᱱ ᱠᱚ ᱡᱩᱫᱤ ᱠᱚᱞᱚᱨ ᱥᱟᱢᱟᱱ ᱠᱚᱦᱚᱸ ᱯᱮ ᱠᱤᱨᱤᱧᱟ, ᱮᱱᱠᱷᱟᱱ ᱫᱮᱞᱟ ᱚᱱᱟ ᱦᱚᱸᱵᱚ ᱧᱮᱞᱟ ᱱᱚᱰᱮ᱾ ପି ଗ୍ରୀନ୍ ଆଉ ହ୍ୱାଇଟ୍। ରେଟ୍ ମୁଁ ହ୍ୱାଟ୍ସଆପ୍ ଛାଡ଼ିଦେବି, ରେଟ୍ଟା ମଗେଇବି। କେତେ ଲଗେଇବି? ᱵᱟᱹᱵᱩ ᱠᱚᱲᱟ ᱠᱚᱭᱚᱜ ᱧᱚᱜ ᱢᱮ᱾ ᱦᱚᱸ᱾ ᱟᱨ ᱢᱮᱬᱦᱮᱫ ᱥᱟᱢᱟᱱ ᱠᱚ ᱡᱩᱫᱤ ᱵᱚ ᱠᱤᱨᱤᱧ ᱜᱮᱭᱟ, ᱮᱱᱠᱷᱟᱱ ᱫᱮᱞᱟ ᱵᱚ ᱩᱱᱤ ᱫᱚᱠᱟᱱ ᱛᱮᱜᱮ ᱵᱚ ᱥᱮᱴᱮᱨᱚᱜᱼᱟ᱾ ᱦᱮᱸ, ᱦᱮᱸ᱾ কি যাবে? হ্যাঁ? কি করবি? ᱜᱟᱛᱮ ᱠᱚ, ᱫᱮᱞᱟ ᱵᱚ ᱛᱮᱦᱮᱧ ᱫᱚ ᱯᱟᱛᱨᱚ ᱠᱚᱢᱤᱭᱩᱱᱤᱠᱮᱥᱚᱱ ᱪᱮ ᱢᱳᱵᱟᱭᱤᱞ ᱫᱚᱠᱟᱱ ᱛᱮ ᱫᱮᱞᱟ ᱵᱚ᱾ ᱟᱨ ᱚᱠᱚᱭ ᱠᱚ ᱡᱩᱫᱤ ᱢᱳᱵᱟᱭᱤᱞ ᱠᱚ ᱦᱟᱛᱟᱣ ᱥᱟᱱᱟ ᱵᱚᱱᱟ, ᱮᱱᱠᱷᱟᱱ ᱱᱚᱰᱮ ᱚᱯᱷᱟᱨ ᱦᱮᱱᱟᱜᱼᱟ, ᱡᱤᱭᱳ ᱢᱳᱵᱟᱭᱤᱞ᱾ ᱛᱚ ᱚᱱᱟ ᱠᱚᱨᱮᱱᱟᱜ ᱫᱮᱠᱷᱟᱣ ᱵᱚᱱᱟᱭ, ᱛᱚᱵᱚ ᱧᱮᱞ ᱧᱚᱜᱟ᱾ ᱛᱚ ᱱᱚᱣᱟ ᱦᱩᱭᱩᱜ ᱠᱟᱱᱟ ᱡᱤᱭᱳ ᱢᱳᱵᱟᱭᱤᱞ᱾ ᱦᱚᱸ᱾ 1500 ᱴᱟᱠᱟ ᱛᱮ ᱧᱟᱢᱚᱜ ᱠᱟᱱᱟ᱾ ᱚᱱᱟ ᱥᱟᱶᱛᱮ 1500 ᱴᱟᱠᱟ ᱛᱮ ᱥᱤᱢ ᱧᱟᱢᱚᱜᱼᱟ᱾ ᱟᱨ ᱱᱚᱣᱟ ᱨᱮ ᱧᱟᱢᱚᱜᱼᱟ ᱟᱹᱵᱤᱱᱟᱜ UPI payment ᱧᱟᱢᱚᱜᱼᱟ, ᱡᱤᱭᱳ ᱥᱤᱱᱮᱢᱟ ᱢᱮᱱᱟᱜᱼᱟ, ᱟᱨ ᱚᱱᱠᱟ ᱜᱮ ᱢᱮᱱᱟᱜᱼᱟ, ᱟᱹᱰᱤ ᱜᱟᱱ ᱯᱷᱤᱪᱟᱨᱥ ᱢᱮᱱᱟᱜᱼᱟ᱾ ᱮᱭᱟᱨᱴᱮᱞ ᱢᱳᱵᱟᱭᱤᱞ, ᱟᱨ ᱱᱚᱣᱟ ᱦᱚᱸ ᱪᱮᱦᱨᱟ ᱢᱳᱵᱟᱭᱤᱞ ᱠᱟᱱᱟ, ᱵᱮᱴᱨᱤ ᱞᱟᱥᱴᱤᱝ ᱢᱮᱱᱟᱜᱼᱟ᱾ ᱟᱨ 1 ᱥᱮᱨᱢᱟ ᱜᱮᱨᱮᱱᱴᱤ ᱢᱮᱱᱟᱜᱼᱟ᱾ ᱱᱚᱣᱟ ᱦᱩᱭᱩᱜ ᱠᱟᱱᱟ ᱞᱟᱵᱷᱟ ᱢᱳᱵᱟᱭᱤᱞ, ᱱᱚᱣᱟ ᱦᱚᱸ ᱚᱱᱠᱟ ᱜᱮ ᱢᱮᱱᱟᱜᱼᱟ᱾ ᱤᱭᱟᱨᱯᱷᱳᱱ ᱠᱚ, ᱪᱟᱨᱡᱟᱨ ᱠᱚ, ᱡᱚᱛᱚᱣᱟᱜ ᱵᱮᱥ ᱵᱮᱥ ᱪᱟᱨᱡᱟᱨ ᱠᱚ ᱢᱮᱱᱟᱜᱼᱟ, ᱤᱭᱟᱨᱯᱷᱳᱱ ᱠᱚ ᱢᱮᱱᱟᱜᱼᱟ, ᱡᱚᱛᱚᱣᱟᱜ ᱧᱟᱢᱚᱜ ᱠᱟᱱᱟ᱾ ᱡᱤᱭᱳ ᱢᱳᱵᱟᱭᱤᱞ ᱠᱚ ᱡᱟᱦᱟᱸᱭ ᱠᱚ ᱡᱩᱫᱤ ᱦᱟᱛᱟᱣ ᱥᱟᱱᱟ ᱵᱚᱱᱟ, ᱫᱮᱞᱟ ᱵᱚ ᱫᱤᱞᱤᱯ ᱫᱚᱠᱟᱱ ᱛᱮ᱾ ᱟᱨ ᱱᱚᱰᱮ ᱧᱮᱞ ᱢᱟᱵᱚᱱ ᱱᱚᱣᱟ ᱠᱚᱢᱤᱭᱩᱱᱤᱠᱮᱥᱚᱱ ᱠᱚᱢᱚᱱ ᱥᱟᱨᱵᱷᱤᱥ ᱥᱮᱱᱴᱟᱨ, ᱫᱮᱞᱟ ᱵᱚ᱾ ᱣᱟᱴᱥᱟᱯ ᱨᱮ, ᱢᱮᱥᱮᱧᱡᱟᱨ ᱨᱮ ᱵᱚᱞᱚ ᱠᱟᱛᱮ ᱥᱟᱹᱜᱟᱹᱭ ᱧᱟᱢᱚᱜ ᱥᱟᱸᱜᱮ ᱠᱩᱲᱤ ᱠᱚ ᱥᱟᱶ᱾ ᱱᱮᱛᱟᱨ ᱢᱳᱵᱟᱭᱤᱞ ᱡᱩᱜᱽ ᱨᱮ ᱢᱟ᱾ ᱦᱮᱞᱳ, ᱚᱠᱚᱭ ᱵᱤᱱ ᱢᱮᱱᱮᱫᱼᱟ? ᱵᱟᱝ ᱧᱮᱯᱮᱞ ᱧᱟᱯᱟᱢ ᱦᱚᱲ ᱥᱟᱹᱜᱟᱹᱭ ᱠᱚ ᱛᱚᱞ ᱛᱚᱯᱚᱞ ᱨᱚᱝ ᱱᱚᱢᱵᱚᱨ ᱛᱮ᱾ ᱤᱱᱥᱴᱟᱜᱨᱟᱢ ᱨᱮ ᱯᱟᱜᱚᱞ ᱨᱩᱯ ᱠᱷᱟᱸᱰᱮ ᱯᱮ ᱵᱚᱫᱚᱞ ᱠᱚᱲᱟ ᱦᱚᱲ ᱯᱮ ᱦᱩᱭᱩᱜ ᱥᱟᱭᱟ ᱥᱟᱹᱛᱷᱤ ᱢᱳᱵᱟᱭᱤᱞ ᱡᱩᱜᱽ ᱨᱮ ᱢᱟ᱾ ᱦᱮᱞᱳ, ᱵᱟᱢ ᱴᱷᱤᱠᱟᱹᱧ ᱠᱟᱱᱟ ᱪᱮ ᱜᱚ? ᱟᱨ ᱡᱩᱣᱟᱹᱱ ᱠᱚᱲᱟ ᱦᱚᱸ ᱨᱩᱯ ᱜᱮ ᱯᱮ ᱵᱚᱫᱚᱞᱮᱜᱼᱟ ᱵᱟᱨᱚ ᱵᱚᱨᱚᱱ᱾ ᱣᱟᱴᱥᱟᱯ ᱨᱮ, ᱢᱮᱥᱮᱧᱡᱟᱨ ᱨᱮ ᱵᱚᱞᱚ ᱠᱟᱛᱮ ᱥᱟᱹᱜᱟᱹᱭ ᱧᱟᱢᱚᱜ ᱥᱟᱸᱜᱮ ᱠᱩᱲᱤ ᱠᱚ ᱥᱟᱶ᱾ ᱱᱮᱛᱟᱨ ᱢᱳᱵᱟᱭᱤᱞ ᱡᱩᱜᱽ ᱨᱮ ᱢᱟ᱾ ᱦᱮᱞᱳ, ᱚᱠᱚᱭ ᱵᱤᱱ ᱢᱮᱱᱮᱫᱼᱟ? ᱵᱟᱝ ᱧᱮᱯᱮᱞ ᱧᱟᱯᱟᱢ ᱦᱚᱲ ᱥᱟᱹᱜᱟᱹᱭ ᱠᱚ ᱛᱚᱞ ᱛᱚᱯᱚᱞ ᱨᱚᱝ ᱱᱚᱢᱵᱚᱨ ᱛᱮ᱾ ᱤᱱᱥᱴᱟᱜᱨᱟᱢ ᱨᱮ ᱯᱟᱜᱚᱞ ᱨᱩᱯ ᱠᱷᱟᱸᱰᱮ ᱯᱮ ᱵᱚᱫᱚᱞ ᱠᱚᱲᱟ ᱦᱚᱲ ᱯᱮ ᱦᱩᱭᱩᱜ ᱥᱟᱭᱟ ᱥᱟᱹᱛᱷᱤ ᱢᱳᱵᱟᱭᱤᱞ ᱡᱩᱜᱽ ᱨᱮ ᱢᱟ᱾ ᱦᱮᱞᱳ, ᱵᱟᱢ ᱴᱷᱤᱠᱟᱹᱧ ᱠᱟᱱᱟ ᱪᱮ ᱜᱚ? ᱟᱨ ᱡᱩᱣᱟᱹᱱ ᱠᱚᱲᱟ ᱦᱚᱸ ᱨᱩᱯ